ᱞᱟᱦᱟᱭ ᱢᱮ, ᱞᱟᱦᱟᱭ ᱢᱮ᱾ ᱛᱚ ᱡᱚᱦᱟᱨ ᱜᱮ ᱜᱟᱛᱮ ᱠᱚ, ᱟᱨ ᱱᱩᱭ ᱟᱹᱰᱤ ᱤᱥᱤᱲ ᱠᱟᱛᱮ ᱦᱮᱡ ᱟᱠᱟᱱ ᱛᱟᱞᱮᱭᱟ ᱫᱤᱫᱤ ᱠᱩᱲᱤ᱾ ᱟᱨ ᱪᱮᱫ ᱞᱟᱹᱜᱤᱫ ᱚᱱᱟ ᱫᱚ ᱦᱚᱸᱜᱼᱚᱭ ᱧᱮᱞ ᱯᱮ, ᱩᱫ ᱞᱮ ᱧᱟᱢ ᱟᱠᱟᱫᱟ ᱮᱠᱫᱚᱢ ᱟᱞᱮ ᱚᱲᱟᱜ ᱥᱟᱢᱟᱝ ᱨᱮᱜᱮ, ᱚᱱᱟ ᱦᱚᱸ ᱚᱨᱛᱩᱫ ᱩᱫ᱾ ᱟᱨ ᱱᱚᱣᱟ ᱠᱚᱨᱮ ᱟᱨᱦᱚᱸ ᱛᱷᱚᱲᱟ ᱫᱚ ᱥᱚᱯᱱᱟ ᱯᱩᱨᱟᱹᱣᱮᱱ ᱛᱤᱧᱟᱹ᱾ ᱢᱮᱱᱮᱫ ᱦᱟᱱᱮ ᱞᱚᱞᱤᱛᱟ ᱫᱤ ᱧᱟᱢ ᱠᱟᱜᱼᱟ᱾ ᱪᱮᱫ ᱞᱮᱠᱟ ᱠᱚ? ᱚ, ᱞᱟᱭᱟᱠᱚ, ᱦᱮᱸ, ᱞᱟᱭᱟᱠᱚ᱾ ᱟᱨ ᱚᱱᱮ ᱞᱮ ᱧᱟᱢ ᱠᱟᱫᱟ᱾ ᱟᱨ ᱦᱟᱱᱮ ᱛᱟᱞᱮ ᱚᱲᱟᱜ, ᱡᱟᱥᱴ ᱮᱠᱫᱚᱢ ᱟᱞᱮ ᱚᱲᱟᱜ ᱥᱟᱢᱟᱝ ᱨᱮ ᱱᱤᱛ ᱫᱚ᱾ ᱴᱟᱦᱞᱟᱜ ᱤᱧ ᱪᱟᱞᱟᱜ ᱠᱟᱱ ᱛᱟᱦᱮᱱᱟ, ᱟᱫᱚᱧ ᱦᱩᱫᱤᱥ ᱠᱮᱫᱟ, ᱪᱚᱞᱚ ᱱᱚᱛᱮᱧ ᱧᱮᱞ ᱛᱚᱨᱟ ᱞᱮᱜᱮ᱾ ᱟᱫᱚ ᱯᱩᱨᱟᱹ ᱧᱟᱢ ᱮᱱᱟ, ᱮᱠᱫᱚᱢ ᱨᱟᱹᱥᱠᱟᱹ᱾ ᱟᱨ ᱫᱤᱫᱤ ᱫᱚ ᱵᱟᱹᱞᱤᱧ ᱦᱚᱦᱚᱣᱟᱭ ᱠᱟᱱ ᱛᱟᱦᱮᱱᱟ, ᱦᱩᱫᱤᱥ ᱛᱷᱟᱠᱟᱣ ᱠᱟᱫ ᱛᱟᱦᱮᱱᱟ, ᱤᱧ ᱵᱟᱹᱠᱤᱱ ᱦᱚᱦᱚᱣᱟᱹᱧ ᱠᱟᱱᱟ᱾ ᱟᱨᱮ, ᱞᱟᱭ ᱢᱮ ᱞᱟ, ᱟᱨ ᱱᱩᱭ ᱵᱟᱭ ᱵᱟᱲᱟᱭ ᱠᱟᱱᱟ, ᱞᱟᱛᱟᱨ ᱦᱟᱹᱵᱤᱡ ᱠᱚ ᱩᱛᱩᱭᱟ ᱱᱚᱣᱟ ᱢᱟ᱾ ᱚ, ᱞᱟᱛᱟᱨ ᱫᱷᱟᱹᱨᱤᱡ ᱵᱟᱝ? ᱦᱮᱸ, ᱤᱧ ᱛᱤ ᱛᱮ ᱦᱟᱹᱵᱤᱡ᱾ ᱟᱨ ᱱᱤᱱᱟᱹᱜ ᱵᱷᱩᱴᱩ ᱨᱮᱜᱮ, ᱡᱚᱛᱚ ᱜᱮ ᱱᱤᱝᱠᱟ ᱜᱮ ᱵᱷᱩᱴᱩ ᱟᱠᱟᱱᱟ, ᱵᱟᱠᱷᱟᱱ ᱛᱤᱦᱤᱧ ᱨᱮᱜᱮ ᱞᱮ ᱦᱟᱞᱟᱝ ᱠᱮᱭᱟ, ᱜᱟᱯᱟ ᱫᱚ ᱵᱟᱝ ᱯᱟᱲᱟᱣᱟ ᱥᱮ, ᱚᱱᱟᱛᱮ᱾ ᱤᱭᱟᱹ ᱟᱹᱜᱩᱭ ᱢᱮᱥᱮ᱾ ᱠᱷᱩᱨᱯᱤ ᱟᱹᱜᱩᱭ ᱢᱮ, ᱠᱷᱩᱨᱯᱤ᱾ ᱟᱹᱜᱩᱭ ᱢᱮ, ᱠᱷᱩᱨᱯᱤ᱾ ᱯᱨᱚᱠᱟᱥ ᱞᱮ ᱢᱮᱛᱟᱭ ᱠᱟᱱᱟ, ᱠᱷᱩᱨᱯᱤ ᱟᱹᱜᱩᱭ ᱢᱮ, ᱠᱤᱭᱩᱸᱠᱤ ᱱᱚᱣᱟ ᱨᱮᱭᱟᱜ ᱡᱷᱟᱹᱞ ᱡᱷᱟᱹᱞ ᱦᱳᱭ, ᱱᱚᱝᱠᱟ ᱟᱫᱚ ᱵᱟᱝ ᱠᱩᱴᱨᱟᱹᱜ ᱠᱟᱱᱟ᱾ ᱵᱟᱝ ᱩᱰᱩᱝᱚᱜᱼᱟ, ᱚᱱᱟ ᱫᱚ ᱟᱞᱚᱢ ᱩᱰᱩᱝᱟ᱾ ᱟᱨ ᱱᱚᱜᱼᱚᱭ, ᱟᱫᱚ ᱜᱟᱯᱟ ᱢᱟ ᱵᱟᱝ ᱯᱟᱲᱟᱣ, ᱚᱱᱟᱛᱮ ᱱᱤᱝᱠᱟ ᱨᱮᱜᱮ ᱛᱤᱦᱤᱧ ᱨᱮᱜᱮ ᱞᱮ ᱦᱟᱞᱟᱝᱟ᱾ ᱪᱮᱫ ᱪᱚ ᱯᱟᱹᱴᱤᱜ ᱠᱟᱱ ᱢᱮᱱ᱾ ᱟᱨ ᱞᱚᱞᱤᱛᱟ ᱫᱤᱫᱤ ᱦᱟᱹᱱᱤ ᱦᱟᱱᱟ ᱠᱚᱨᱮ ᱥᱮᱸᱫᱽᱨᱟᱭᱮᱫ ᱠᱟᱱᱟ᱾ ᱟᱨᱦᱚᱸ ᱤᱧ ᱧᱮᱞ ᱧᱟᱢ ᱠᱮᱫᱟ, ᱟᱹᱰᱤ ᱠᱩᱥᱤᱧ ᱟᱹᱭᱠᱟᱹᱣ ᱠᱮᱫᱟ᱾ ᱞᱟᱦᱟ ᱨᱮᱢ ᱧᱮᱞ ᱧᱟᱢ ᱠᱮᱫᱟ? ᱦᱮᱸ᱾ ᱛᱚ ᱤᱧ ᱫᱚ ᱛᱤ ᱨᱮᱠᱤᱱ ᱦᱚᱦᱚᱣᱟᱹᱧᱟ? ᱛᱤ ᱨᱮᱠᱤᱱ ᱦᱚᱦᱚᱣᱟᱹᱧᱟ? ᱵᱟᱝ, ᱢᱚᱱᱮ ᱛᱮᱧ ᱢᱮᱱᱮᱫ ᱠᱟᱱ ᱛᱟᱦᱮᱱᱟ᱾ ᱩᱫ ᱠᱤᱱ ᱧᱟᱢ ᱠᱟᱜᱼᱟ? ᱦᱮᱸ, ᱚᱱᱟ ᱜᱮ᱾ ᱛᱚ ᱪᱚᱞᱚ ᱞᱮ ᱦᱟᱞᱟᱝ ᱞᱮᱜᱮ᱾ ᱞᱳᱦᱟ ᱨᱮᱭᱟᱜ ᱤᱭᱟᱹ ᱟᱹᱜᱩ ᱠᱟᱫᱟᱭ ᱠᱩᱴᱨᱟᱹ, ᱟᱨ ᱫᱤᱫᱤ ᱫᱚ ᱚᱱᱟᱛᱮ ᱤᱭᱟᱹᱭ ᱠᱟᱱ ᱛᱟᱞᱮᱭᱟ ᱠᱚ ᱢᱟᱹᱭ᱾ ᱨᱮᱦᱮᱫ ᱛᱮ ᱵᱮᱱ ᱞᱟ ᱛᱩᱫ ᱫᱟ? ये वाला करते, ये वाला। ᱫᱩᱲᱩᱵᱚᱜ ᱢᱮ, ᱫᱩᱲᱩᱵᱚᱜ ᱢᱮ᱾ ᱥᱮᱱ, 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 ᱠᱚ ᱢᱮᱱᱟ ᱫᱟᱹᱲᱟᱭ ᱵᱟᱠᱷᱟᱡ᱾ ᱥᱮ ᱱᱚᱣᱟᱴᱟᱜ ᱫᱚ ᱵᱟᱭ ᱫᱟᱹᱲᱟ ᱠᱚ ᱵᱟᱲᱟᱭ᱾ ᱦᱮᱸ, ᱚᱱᱠᱟ ᱯᱟᱹᱴᱩᱵ ᱢᱮ, ᱚᱱᱟ ᱵᱟᱫᱮᱢ ᱫᱩᱲᱩᱵ ᱮᱱ ᱜᱮ᱾ ᱠᱚᱨ ᱵᱟᱭ ᱫᱟᱲᱮᱭᱟᱜ ᱠᱟᱱᱟ, दम नहीं है दीदी का। हो गया, हो गया। हो गया। ᱛᱟᱦᱞᱮ ᱨᱟᱠᱟᱵ ᱢᱮ, ᱵᱟᱲᱤᱭᱟ᱾ ᱣᱟᱦ, ᱦᱳᱭ᱾ ᱢᱟᱡᱮᱫᱟᱨ ᱩᱰᱩᱝᱚᱜ ᱠᱟᱱᱟ᱾ यहाँ पे है ना? अरे, इसको तो नहीं की तू, नहीं निकल रहा। ᱱᱤᱭᱟᱹ ᱫᱚ ᱵᱟᱝ ᱫᱚ ᱠᱮᱴᱮᱡ ᱜᱮ ᱵᱟᱝ ᱩᱰᱩᱠᱚᱜ ᱠᱟᱱᱟ ᱛᱚ᱾ ᱫᱚᱢ ᱞᱟᱜᱟᱣ᱾ ᱚᱨᱮ ᱦᱮᱡ ᱴᱷᱮᱡ ᱯᱟᱲᱟᱣᱱᱟ ᱱᱚᱛᱮ᱾ ᱛᱚᱯᱟᱜ ᱦᱚᱪᱚ ᱞᱮᱱᱟ᱾ ᱛᱩᱫ ᱮᱱ ᱜᱮ᱾ ᱯᱩᱨᱟᱹ ᱵᱟᱴᱟᱞᱤᱭᱟᱱ ᱞᱮ ᱦᱮᱡ ᱪᱟᱵᱟᱭᱮᱱᱟ ᱜᱚᱴᱟ᱾